लोग को मारना नहीं था ना। वीडियो बना, वीडियो बन रहा है, वीडियो बन रहा है, वीडियो बन रहा है। ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱟᱡᱽᱢᱚᱦᱚᱞ ᱯᱚᱨᱤᱡᱳᱡᱚᱱᱟ ᱨᱮᱭᱟᱜ 16 ᱞᱳᱰᱤᱝ ᱯᱚᱭᱮᱱᱴ ᱨᱮ ᱢᱟᱸᱡᱟᱱ 3 ᱵᱟᱡᱟᱣ ᱚᱠᱛᱮ MGR train ᱨᱮᱭᱟᱜ ᱜᱮᱴ ᱠᱟᱛᱮ ᱠᱚᱭᱞᱟ ᱠᱩᱢᱵᱽᱲᱩ ᱨᱮᱭᱟᱜ ᱠᱚ ᱠᱩᱨᱩᱢᱩᱴᱩ ᱞᱮᱫᱟ᱾ ᱩᱱ ᱚᱠᱛᱮ ᱠᱚᱭᱞᱟ ᱠᱩᱢᱵᱽᱲᱩ ᱦᱚᱲ ᱥᱟᱶᱛᱮ CISF ᱯᱷᱟᱹᱫᱟᱜ ᱛᱟᱯᱟᱢ ᱛᱩᱯᱩᱫ ᱦᱩᱭ ᱟᱠᱟᱱᱟ᱾ ᱠᱚᱭᱞᱟ ᱠᱩᱢᱵᱽᱲᱩ ᱦᱚᱲ ᱫᱚ CISF ᱯᱷᱟᱹᱫ ᱪᱮᱛᱟᱱ ᱤᱴ ᱫᱷᱤᱨᱤ ᱛᱮ ᱡᱟᱨᱯᱟ ᱠᱚ ᱪᱟᱞᱟᱣ ᱟᱠᱟᱫᱟ᱾ CISF ᱫᱚ ᱵᱟᱨ ᱯᱮ ᱨᱟᱣᱩᱱᱰ ᱜᱩᱞᱤ ᱠᱚ ᱪᱟᱞᱟᱣ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱟᱲᱤ ᱠᱷᱚᱵᱚᱨ᱾ ᱛᱤᱦᱤᱧ ᱜᱳᱰᱰᱟ ᱡᱤᱞᱟ ᱨᱮᱭᱟᱜ ᱨᱟᱡᱽᱢᱚᱦᱚᱞ ᱠᱳᱞ ᱢᱟᱭᱤᱱᱥ ᱮᱨᱤᱭᱟ ᱠᱷᱚᱱ ᱡᱚᱛᱚ ᱠᱚ ᱞᱟᱹᱴᱩ ᱠᱷᱚᱵᱚᱨ ᱞᱟᱹᱭ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱠᱷᱚᱵᱚᱨ ᱫᱚ ᱱᱚᱣᱟ ᱠᱟᱱᱟ ᱡᱮ ᱨᱟᱡᱽᱢᱚᱦᱚᱞ ᱠᱳᱞ ᱢᱟᱭᱤᱱᱥ ᱮᱨᱤᱭᱟ ᱨᱮ ᱢᱮᱱᱟᱜ ᱡᱤᱨᱳ ᱯᱚᱭᱮᱱᱴ, ᱚᱠᱟ ᱫᱚ ᱠᱚᱭᱞᱟ ᱞᱳᱰᱤᱝ ᱯᱚᱭᱮᱱᱴ ᱠᱚ ᱢᱮᱛᱟᱜ ᱠᱟᱱ, ᱚᱸᱰᱮ ᱫᱚ ᱨᱮᱞ ᱨᱮ ᱠᱚᱭᱞᱟ ᱞᱳᱰᱚᱜ ᱠᱟᱱᱟ᱾ ᱟᱨ ᱚᱸᱰᱮᱱ ᱠᱚ ᱨᱮᱞ ᱨᱮ ᱚᱠᱟ CISF ᱡᱚᱣᱟᱱ ᱠᱚ ᱛᱟᱦᱮᱱ ᱠᱟᱱ, ᱩᱱᱠᱩ ᱟᱨ ᱚᱱᱟ ᱟᱰᱮ ᱯᱟᱥᱮ ᱨᱮᱱ ᱠᱩᱢᱵᱽᱲᱩ, ᱚᱠᱚᱭ ᱫᱚ ᱠᱚᱭᱞᱟ ᱠᱩᱢᱵᱽᱲᱩ ᱠᱟᱱ ᱠᱚ, ᱩᱱᱠᱩ ᱥᱚᱸᱜᱮ ᱟᱹᱰᱤ ᱢᱟᱨᱟᱝ ᱦᱟᱛ ᱦᱟᱯᱟᱭ ᱦᱩᱭ ᱟᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱛᱟᱥᱣᱤᱨ ᱨᱮ, ᱱᱚᱣᱟ ᱯᱷᱳᱴᱳ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱰᱮᱱ ᱠᱚ CISF ᱠᱟᱹᱢᱤ ᱟᱨ ᱱᱚᱰᱮᱱ ᱠᱚ ᱚᱠᱚᱭ ᱠᱩᱢᱵᱽᱲᱩ ᱠᱟᱱ ᱠᱚ, ᱩᱱᱠᱩ ᱨᱮ ᱪᱮᱫ ᱞᱮᱠᱟ ᱦᱟᱛᱟᱯᱟᱭ ᱪᱟᱞᱟᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱵᱷᱤᱰᱤᱭᱳ ᱨᱮ ᱪᱮᱫ ᱞᱮᱠᱟ ᱦᱟᱛᱟᱯᱟᱭ ᱪᱟᱞᱟᱜ ᱠᱟᱱᱟ᱾ ᱟᱨ ᱠᱚ ᱧᱮᱞ ᱫᱟᱲᱮᱭᱟᱜ ᱠᱟᱱᱟ ᱱᱚᱰᱮ ᱠᱚ ᱚᱠᱟ ᱠᱚᱭᱞᱟ ᱠᱩᱢᱵᱽᱲᱩ ᱦᱚᱲ ᱠᱟᱱ ᱠᱚ, ᱚᱱᱠᱟ ᱵᱟᱰᱟᱭᱚᱜ ᱠᱟᱱᱟ ᱡᱮ ᱩᱱᱠᱩ ᱠᱚᱭᱞᱟ ᱠᱩᱢᱵᱽᱲᱩ ᱦᱚᱲ ᱫᱚ ᱚᱱᱟ ᱨᱮᱞ ᱨᱮᱭᱟᱜ ᱯᱟᱭᱤᱯ, ᱚᱠᱟ ᱦᱟᱣᱟ ᱯᱟᱭᱤᱯ ᱛᱟᱦᱮᱱ ᱠᱟᱱ, ᱚᱱᱟ ᱠᱚ ᱜᱮᱫ ᱠᱩᱴᱨᱟᱹᱭᱮᱫ ᱠᱟᱱ ᱛᱟᱦᱮᱱᱟ᱾ ᱩᱱᱠᱩ ᱢᱟᱱᱟ ᱠᱚ ᱞᱟᱹᱜᱤᱫ ᱚᱸᱰᱮᱱ ᱠᱚ CISF ᱡᱚᱣᱟᱱ ᱫᱚᱠᱚ ᱪᱟᱞᱟᱣ ᱞᱮᱱᱟ᱾ ᱢᱮᱱᱠᱷᱟᱱ ᱩᱱᱠᱩ ᱫᱚ ᱩᱞᱴᱟᱹ ᱛᱮ ᱩᱱᱠᱩ ᱠᱩᱢᱵᱽᱲᱩ ᱫᱚᱠᱚ ᱮᱸᱫᱽᱨᱮᱭᱮᱱ ᱠᱟᱨᱚᱱ ᱛᱮ ᱩᱱᱠᱩ CISF ᱩᱯᱚᱨ ᱨᱮ ᱫᱷᱤᱨᱤ ᱠᱚᱛᱮ, ᱤᱴᱟᱹ ᱠᱚᱛᱮ ᱠᱚ ᱪᱟᱯᱟᱫ ᱠᱮᱫ ᱠᱚᱣᱟ᱾ ᱵᱟᱧᱪᱟᱣ ᱠᱟᱨᱚᱱ ᱛᱮ ᱩᱱᱠᱩ CISF ᱡᱚᱣᱟᱱ ᱫᱚ ᱫᱳ ᱨᱟᱣᱩᱱᱰ ᱜᱳᱞᱤ, ᱭᱟᱱᱤ ᱠᱤ ᱵᱟᱨ ᱨᱟᱣᱩᱱᱰ ᱜᱳᱞᱤ ᱦᱟᱣᱟᱭ ᱯᱷᱟᱭᱨᱤᱝ ᱠᱚ ᱪᱟᱞᱟᱣ ᱠᱮᱫᱟ᱾ ᱚᱱᱟ ᱠᱚ ᱯᱮ ᱧᱮᱞ ᱫᱟᱲᱮᱭᱟᱜ ᱠᱟᱱᱟ ᱱᱚᱰᱮ ᱪᱮᱫ ᱞᱮᱠᱟ ᱵᱟᱨ ᱨᱟᱣᱩᱱᱰ ᱜᱳᱞᱤ ᱠᱚ ᱪᱟᱞᱟᱣ ᱠᱮᱫᱟ᱾ ᱦᱟᱞᱟᱝᱠᱤ ᱡᱟᱦᱟᱸᱭᱟᱜ ᱦᱟᱛᱟᱦᱟᱛ, ᱡᱟᱦᱟᱸᱭᱟᱜ ᱚᱱᱠᱟᱱᱟᱜ ᱜᱷᱚᱴᱱᱟ ᱵᱟᱝ ᱜᱷᱚᱴᱟᱣ ᱠᱟᱱᱟ, ᱚᱱᱠᱟᱱᱟᱜ ᱡᱟᱦᱟᱱᱟᱜ ᱚᱥᱩᱵᱤᱫᱷᱟ ᱵᱟᱝ ᱵᱩᱡᱷᱟᱹᱣ ᱠᱟᱱᱟ᱾ ᱢᱮᱱᱠᱷᱟᱱ ᱛᱮᱦᱮᱧ ᱱᱚᱣᱟ ᱜᱳᱰᱰᱟ ᱡᱮᱞᱟ ᱨᱮᱭᱟᱜ ᱱᱚᱣᱟ ᱨᱟᱡᱽᱢᱚᱦᱚᱞ ᱠᱳᱞ ᱢᱟᱭᱤᱱᱥ ᱮᱨᱤᱭᱟ ᱠᱷᱚᱱ ᱟᱹᱰᱤ ᱢᱟᱨᱟᱝ ᱠᱷᱚᱵᱚᱨ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱤᱟᱨᱯᱤᱮᱯᱷ ᱡᱟᱣᱟᱱ ᱟᱨ ᱱᱚᱰᱮᱱ ᱠᱚ ᱠᱚᱭᱞᱟ ᱠᱩᱢᱵᱽᱲᱩ ᱥᱚᱸᱜᱮ ᱪᱮᱫ ᱞᱮᱠᱟ ᱦᱟᱛᱟᱯᱟᱭ ᱪᱟᱞᱟᱜ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ᱾ ᱪᱚᱞᱤᱭᱮ, ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱞᱟᱹᱜᱤᱫ ᱛᱟᱦᱮᱱ ᱯᱮ ᱥᱟᱱᱛᱷᱟᱞᱤ ᱠᱷᱚᱵᱚᱨ᱾ ᱥᱚᱝᱠᱚᱨ ᱢᱟᱦᱤᱞᱤ ᱫᱚ ᱢᱤᱫ ᱵᱤᱨ ᱦᱚᱯᱚᱱ ᱦᱩᱞᱜᱟᱹᱨᱤᱭᱟᱹ᱾ ᱩᱱᱤᱭᱟᱜ ᱱᱟᱜᱟᱢ ᱫᱚ ᱫᱟᱱᱟᱝ ᱨᱮᱜᱮ ᱛᱟᱦᱮᱸ ᱠᱟᱱᱟ᱾ ᱱᱟᱜᱽᱯᱩᱨ ᱥᱮᱱᱴᱨᱟᱞ ᱡᱮᱞ ᱨᱮ 1943 ᱥᱟᱞᱮ ᱨᱮᱭᱟᱜ 19 ᱡᱟᱱᱩᱣᱟᱨᱤ ᱨᱮ ᱯᱷᱟᱸᱥᱤ ᱦᱩᱭ ᱟᱠᱟᱱ ᱛᱟᱭᱟ᱾ ᱛᱮᱦᱮᱧ ᱫᱚ ᱩᱱᱤ ᱵᱤᱨ ᱵᱟᱱᱴᱟ ᱠᱟᱛᱷᱟ ᱵᱚᱱ ᱟᱸᱡᱚᱢ ᱞᱮᱜᱮ ᱢᱟᱱᱚᱛᱟᱱ ᱥᱩᱨᱡᱚ ᱥᱤᱝ ᱵᱮᱥᱨᱟ ᱢᱚᱪᱟ ᱠᱷᱚᱱ᱾ ᱡᱚᱦᱟᱨ᱾ ᱛᱮᱦᱮᱧ ᱫᱚ 19 ᱡᱟᱱᱩᱣᱟᱨᱤ ᱠᱟᱱᱟ᱾ ᱛᱮᱦᱮᱧᱟᱜ ᱫᱤᱱ ᱨᱮᱜᱮ, ᱭᱟᱱᱤ 19 ᱡᱟᱱᱩᱣᱟᱨᱤ 1943 ᱨᱮ ᱥᱚᱝᱠᱚᱨ ᱢᱟᱦᱞᱤ ᱧᱩᱛᱩᱢᱟᱱ ᱢᱤᱫ ᱡᱩᱣᱟᱹᱱ ᱚᱠᱛᱚ ᱨᱤᱱ ᱠᱚᱲᱟ ᱦᱟᱜ ᱢᱤᱫᱴᱟᱝ ᱵᱤᱨ ᱦᱚᱯᱚᱱ ᱦᱩᱞᱜᱟᱹᱨᱤᱭᱟᱹ ᱢᱟᱦᱞᱤ ᱟᱹᱫᱤᱵᱟᱹᱥᱤ ᱥᱚᱢᱟᱡᱽ ᱨᱤᱱ ᱱᱟᱜᱽᱯᱩᱨ ᱥᱮᱱᱴᱨᱟᱞ ᱡᱮᱞ ᱨᱮ ᱯᱷᱟᱸᱥᱤ ᱦᱩᱭ ᱞᱮᱱ ᱛᱟᱦᱮᱸ ᱠᱟᱱᱟ᱾ ᱤᱛᱤᱦᱟᱥ ᱡᱟᱦᱟᱸ ᱱᱟᱜᱟᱢ ᱠᱷᱚᱸᱫᱽᱨᱚᱝ ᱠᱟᱛᱮ ᱧᱟᱢ ᱟᱠᱟᱱᱟ, ᱤᱧ 2008 ᱨᱮ ᱪᱟᱞᱟᱣ ᱞᱮᱱᱟ ᱫᱩᱣᱟᱹᱨᱥ, ᱵᱷᱩᱴᱟᱱ᱾ ᱚᱱᱟ ᱵᱚᱰᱟᱨ ᱨᱮ ᱢᱮᱱᱟᱜᱼᱟ ᱠᱟᱞᱪᱤᱱᱤ, ᱟᱨ ᱚᱱᱟ ᱥᱩᱨ ᱥᱩᱯᱩᱨ ᱨᱮ ᱢᱮᱱᱟᱜᱼᱟ ᱟᱭᱢᱟ ᱪᱟᱭ ᱵᱟᱜᱟᱱ᱾ ᱚᱱᱟ ᱡᱟᱭᱜᱟ ᱨᱤᱧ ᱧᱮᱞ ᱠᱮᱫ ᱠᱚᱣᱟ ᱡᱮ ᱟᱭᱢᱟ ᱢᱟᱦᱞᱮ ᱟᱹᱫᱤᱵᱟᱹᱥᱤ ᱚᱸᱰᱮ ᱟᱹᱛᱩ ᱫᱤᱥᱚᱢ ᱵᱚᱥᱚᱵᱟᱥ ᱠᱟᱛᱮ ᱴᱷᱟᱶ ᱠᱚ ᱦᱟᱢᱮᱴ ᱟᱠᱟᱣᱱᱟ᱾ 5000 ᱡᱚᱱᱚᱥᱚᱝᱠᱷᱟ ᱚᱱᱟ ᱟᱹᱛᱩ ᱨᱮ ᱢᱮᱱᱟᱜ ᱠᱚᱣᱟ᱾ ᱚᱸᱰᱮ ᱠᱚ ᱛᱷᱟᱯᱚᱱ ᱟᱠᱟᱫᱮᱭᱟ ᱥᱚᱦᱤᱫ ᱥᱚᱝᱠᱚᱨ ᱢᱟᱦᱞᱤ᱾ ᱚᱱᱟ ᱵᱟᱨᱮᱛᱤᱧ ᱵᱟᱲᱟᱭ ᱠᱮᱫᱟ᱾ ᱤᱧᱟᱹᱜ ᱯᱟᱹᱛᱭᱟᱹᱣ ᱵᱟᱝ ᱦᱤᱡᱩᱜ ᱠᱟᱱ ᱛᱟᱦᱮᱱᱟ, ᱢᱮᱱᱠᱷᱟᱡ ᱚᱱᱟ ᱵᱟᱨᱮᱛᱮ ᱠᱟᱞᱪᱤᱱᱤ ᱨᱮ ᱢᱮᱱᱟᱜ ᱢᱤᱫ ᱞᱟᱭᱵᱨᱮᱨᱤ ᱨᱮ ᱥᱚᱨᱠᱟᱨᱤ ᱫᱚᱥᱛᱟᱵᱮᱡᱽ ᱤᱧ ᱧᱮᱞ ᱠᱮᱫᱟ᱾ ᱥᱟᱹᱨᱤᱜᱮ ᱡᱟᱦᱟᱸᱨᱮ ᱠᱷᱩᱫᱤᱨᱟᱢ ᱵᱳᱥ, ᱡᱟᱦᱟᱸᱨᱮ ᱵᱷᱚᱜᱚᱛ ᱥᱤᱝ ᱠᱚᱣᱟᱜ ᱚᱱᱟ ᱯᱷᱨᱤᱰᱚᱢ ᱯᱷᱟᱭᱴᱟᱨ ᱠᱚᱣᱟᱜ ᱞᱤᱥᱴ ᱢᱮᱱᱟᱜᱼᱟ, ᱚᱱᱟᱨᱮ 118 ᱱᱚᱢᱵᱚᱨ ᱨᱮ ᱱᱩᱠᱤᱱ ᱥᱚᱦᱤᱫ ᱥᱚᱝᱠᱚᱨ ᱢᱟᱦᱞᱤ ᱛᱤᱠᱤᱱᱟᱜ ᱧᱩᱛᱩᱢ ᱚᱱᱟᱨᱮ ᱚᱞ ᱟᱠᱟᱱᱟ᱾ ᱩᱱᱨᱮ ᱯᱟᱹᱛᱭᱟᱹᱣ ᱦᱮᱡ ᱮᱱᱟ᱾ ᱯᱨᱚᱪᱟᱨ ᱯᱨᱚᱥᱟᱨ ᱠᱤᱫᱟᱹᱧ, ᱞᱟᱹᱭ ᱯᱟᱥᱱᱟᱣ, ᱦᱚᱲ ᱵᱟᱝ ᱠᱚ ᱯᱟᱹᱛᱭᱟᱹᱣ ᱞᱮᱱᱟ᱾ ᱢᱮᱱᱠᱷᱟᱱ ᱛᱮᱦᱮᱧ ᱱᱚᱣᱟ ᱳᱭᱮᱥᱴ ᱵᱮᱝᱜᱚᱞ ᱜᱚᱨᱢᱮᱱᱴ ᱱᱚᱣᱟ ᱨᱟᱭᱤᱴ ᱴᱩ ᱤᱱᱯᱷᱚᱨᱢᱮᱥᱚᱱ ᱛᱮ ᱵᱟᱲᱟᱭ ᱟᱠᱟᱫᱟᱭ ᱵᱟᱝᱢᱟ ᱥᱚᱝᱠᱚᱨ ᱢᱟᱦᱞᱤᱭᱟᱜ ᱡᱟᱱᱟᱢ ᱫᱚ 18 ᱡᱟᱱᱩᱣᱟᱨᱤ 1925 ᱨᱮ ᱦᱩᱭ ᱞᱮᱱᱟ᱾ ᱟᱨ ᱩᱱᱤ ᱫᱚ ᱟᱥᱟᱢ ᱵᱚᱰᱟᱨ ᱨᱮᱭᱟᱜ ᱪᱟᱭ ᱵᱟᱜᱟᱱ ᱨᱮ ᱱᱚᱣᱟ ᱵᱷᱟᱨᱚᱛ ᱪᱷᱳᱲᱳ ᱟᱱᱫᱳᱞᱚᱱ ᱚᱠᱛᱚ ᱨᱮ ᱩᱱᱤ ᱠᱚ ᱥᱟᱵ ᱞᱮᱫᱮ᱾ ᱟᱨ ᱤᱱᱟᱹ ᱛᱟᱭᱚᱢ ᱫᱚ ᱩᱱᱤ ᱱᱟᱜᱽᱯᱩᱨ ᱥᱮᱱᱴᱨᱟᱞ ᱡᱮᱞ ᱨᱮ ᱤᱫᱤ ᱠᱟᱛᱮ ᱢᱟᱛᱨᱚ 18 ᱵᱚᱪᱷᱚᱨ ᱨᱮᱜᱮ ᱩᱱᱤ ᱯᱷᱟᱸᱥᱤ ᱨᱮ ᱮᱢ ᱠᱟᱛᱮ ᱠᱚ ᱜᱚᱡ ᱞᱮᱫᱮᱭᱟ᱾ ᱱᱚᱣᱟ ᱜᱮ ᱤᱛᱤᱦᱟᱥ ᱠᱟᱱᱟ᱾ ᱢᱟ ᱩᱱᱤ ᱧᱩᱛᱩᱢ ᱛᱮ ᱟᱭᱢᱟ ᱥᱟᱨᱦᱟᱣ ᱟᱨ ᱜᱩᱱᱢᱟᱱ ᱡᱚᱦᱟᱨ, ᱦᱩᱞ ᱡᱚᱦᱟᱨᱤᱧ ᱪᱟᱞ ᱮᱫᱟ᱾ ᱡᱷᱟᱲᱠᱷᱚᱸᱰ ᱯᱚᱱᱚᱛ ᱯᱩᱨᱩᱵ ᱥᱤᱝᱵᱷᱩᱢ ᱨᱮ ᱢᱮᱱᱟᱜ ᱢᱚᱥᱟᱵᱚᱱᱤ ᱛᱷᱟᱱᱟ ᱨᱮᱭᱟᱜ ᱥᱳᱱᱟᱜᱟᱲᱟ ᱟᱛᱳ ᱨᱮ ᱟᱹᱰᱤ ᱡᱟᱸᱠ ᱡᱚᱢᱚᱠ ᱛᱟᱞᱟᱛᱮ ᱡᱟᱣ ᱥᱮᱨᱢᱟ ᱞᱮᱠᱟᱜᱮ ᱱᱮᱥ ᱦᱚᱸ ᱥᱳᱱᱟᱜᱟᱲᱟ ᱡᱟᱛᱨᱟ ᱯᱟᱛᱟ ᱥᱟᱹᱛ ᱥᱟᱯᱲᱟᱣ ᱮᱱᱟ᱾ ᱦᱚᱞᱟ ᱢᱩᱪᱟᱹᱫ ᱦᱤᱞᱳᱜ ᱢᱟᱰᱮᱨ ᱨᱩᱥᱤᱠᱟ ᱥᱤᱨᱯᱟᱹ ᱠᱚ ᱪᱟᱞᱟᱫ ᱠᱚᱣᱟ᱾ ᱯᱳᱭᱞᱳ ᱥᱤᱨᱯᱟᱹ ᱫᱚ ᱪᱷᱚᱵᱤᱥᱟ ᱟᱛᱳ ᱨᱮᱱ ᱢᱟᱰᱮᱨ ᱨᱩᱥᱤᱠᱟ, ᱫᱚᱥᱟᱨ ᱫᱚ ᱵᱤᱨᱜᱚᱲᱟ ᱟᱨ ᱛᱮᱥᱟᱨ ᱫᱚ ᱡᱚᱱᱚᱵᱚᱱᱤ ᱨᱮᱱ ᱢᱟᱰᱮᱨ ᱨᱩᱥᱤᱠᱟ ᱠᱚ ᱚᱱᱩᱢᱟᱱ 1 ᱠᱩᱭᱤᱱᱴᱚᱞ ᱟᱫᱷᱟ ᱳᱡᱚᱱ ᱨᱮᱱ ᱥᱩᱠᱨᱤ ᱥᱤᱨᱯᱟᱹ ᱠᱚ ᱪᱟᱞᱟᱫ ᱠᱚᱣᱟ᱾ ᱱᱚᱣᱟ ᱨᱮ ᱯᱟᱨᱥᱮᱛ ᱢᱟᱱᱚᱛᱟᱱ ᱜᱚᱱᱮᱥ ᱢᱩᱨᱢᱩ, ᱥᱩᱛᱨᱮᱛ ᱥᱩᱱᱤᱞ ᱢᱩᱨᱢᱩ, ᱢᱟᱹᱡᱷᱤ ᱥᱟᱢ ᱢᱩᱨᱢᱩ, ᱨᱩᱯᱮᱱ ᱢᱟᱱᱰᱤ, ᱞᱚᱠᱠᱷᱚᱱ ᱥᱚᱨᱮᱱ, ᱫᱷᱚᱱᱚᱯᱚᱛᱤ ᱥᱚᱨᱮᱱ ᱥᱟᱶᱛᱮ ᱟᱭᱢᱟ ᱟᱛᱳ ᱠᱚᱲᱟ ᱥᱮᱴᱮᱨ ᱠᱚ ᱛᱟᱦᱮᱸ ᱠᱟᱱᱟ᱾ ᱛᱮᱦᱮᱧ ᱞᱮ ᱥᱮᱴᱮᱨ ᱟᱠᱟᱱᱟ ᱡᱷᱟᱲᱠᱷᱚᱸᱰ ᱯᱚᱱᱚᱛ ᱨᱮᱭᱟᱜ ᱯᱩᱨᱩᱵ ᱥᱤᱝᱵᱷᱩᱢ ᱨᱮ ᱢᱮᱱᱟᱜ ᱢᱚᱥᱟᱵᱚᱱᱤ ᱛᱷᱟᱱᱟ ᱨᱮᱱᱟᱜ ᱥᱳᱱᱟᱜᱟᱲᱟ ᱟᱹᱛᱩ ᱛᱮ᱾ ᱱᱚᱰᱮ ᱟᱹᱰᱤ ᱡᱟᱸᱠ ᱡᱚᱢᱚᱠ ᱛᱟᱞᱟᱛᱮ ᱡᱟᱛᱨᱟ ᱯᱟᱛᱟ ᱦᱩᱭᱱᱟ, ᱥᱳᱱᱟᱜᱟᱲᱟ ᱡᱟᱛᱨᱟ ᱯᱟᱛᱟ᱾ ᱡᱟᱣ ᱥᱮᱨᱢᱟ ᱠᱷᱚᱱ ᱜᱮ ᱱᱚᱣᱟ ᱫᱚ ᱦᱩᱭᱩᱜ ᱠᱟᱱᱟ᱾ ᱱᱚᱣᱟ ᱫᱚ ᱛᱤᱥ ᱥᱮᱫᱟᱭ ᱠᱷᱚᱱ ᱪᱚᱝ ᱦᱩᱭᱩᱜ ᱠᱟᱱᱟ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱚᱰᱮᱱᱤᱡ ᱯᱨᱮᱥᱤᱰᱮᱱᱴ ᱜᱚᱢᱠᱮ ᱡᱟᱦᱟᱸᱭ ᱜᱚᱱᱮᱥ ᱢᱩᱨᱢᱩ ᱜᱚᱢᱠᱮ, ᱩᱱᱠᱤᱱ ᱜᱮᱠᱤᱱ ᱞᱟᱹᱭ ᱟᱸᱡᱚᱢ ᱟᱵᱚᱱᱟ᱾ ᱢᱟ ᱮᱱᱠᱷᱟᱱ ᱞᱟᱹᱭ ᱟᱸᱡᱚᱢ ᱟᱵᱤᱱ ᱥᱮ, ᱱᱚᱰᱮᱱᱟᱜ ᱚᱠᱟ ᱞᱮᱠᱟᱱ, ᱛᱤᱥ ᱠᱷᱚᱱ ᱮᱦᱚᱵ ᱟᱠᱟᱱᱟ ᱱᱚᱣᱟ ᱯᱟᱛᱟ, ᱡᱟᱛᱨᱟ ᱯᱟᱛᱟ? ᱚᱱᱟ ᱠᱟᱹᱴᱤᱡ᱾ ᱢᱟᱱᱮ, ᱱᱚᱣᱟ ᱢᱟ ᱱᱟᱜ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜ ᱠᱟᱱᱟ, ᱛᱤᱱᱟᱹᱜ ᱤᱭᱟᱹ ᱠᱷᱚᱱ ᱡᱮ ᱦᱩᱭ ᱠᱟᱱᱟ, ᱚᱱᱟ ᱦᱚᱸ ᱟᱹᱞᱤᱧ ᱦᱚᱸ ᱞᱟᱹᱭ ᱜᱮ ᱵᱟᱹᱞᱤᱧ ᱫᱟᱲᱮᱭᱟᱜ ᱠᱟᱱ ᱫᱚ, ᱟᱨ ᱛᱤᱱᱟᱹᱜ ᱤᱭᱟᱹ ᱠᱷᱚᱱ ᱞᱤᱧ ᱞᱟᱹᱭᱟ ᱚᱱᱟ? ᱦᱮᱸ? ᱱᱚᱣᱟ ᱫᱚ ᱢᱟᱱᱮ 150 ᱵᱚᱪᱷᱚᱨ ᱠᱷᱚᱱ ᱦᱚᱸ ᱪᱮᱛᱟᱱ ᱦᱩᱭᱩᱜᱼᱟ᱾ ᱪᱮᱛᱟᱱ ᱜᱮᱭᱟ, ᱟᱨᱦᱚᱸ ᱪᱮᱛᱟᱱ ᱜᱮᱭᱟ᱾ ᱪᱮᱛᱟᱱ ᱜᱮᱭᱟ᱾ ᱱᱚᱰᱮ ᱫᱚ ᱪᱮᱫ ᱩᱫᱽᱫᱮᱥ ᱠᱟᱛᱮ ᱯᱮ ᱯᱟᱛᱟᱭᱮᱫᱼᱟ ᱱᱚᱰᱮ ᱫᱚ? ᱯᱟᱛᱟ ᱫᱚ ᱱᱚᱣᱟ ᱫᱚ ᱵᱚᱸᱜᱟ ᱤᱭᱟᱹ ᱠᱟᱱᱟ, ᱱᱚᱣᱟ ᱫᱚ ᱢᱟᱱᱮ ᱵᱚᱸᱜᱟ ᱯᱟᱛᱟ ᱠᱟᱱ ᱛᱟᱞᱮᱭᱟ ᱱᱚᱣᱟ ᱫᱚ, ᱢᱟᱱᱮ ᱟᱞᱮ ᱵᱚᱸᱜᱟ ᱢᱟᱱᱮ ᱡᱮᱢᱚᱱ ᱚᱱᱮ ᱤᱭᱟᱹ ᱞᱮᱠᱟ ᱢᱟᱱᱮ ᱡᱟᱜᱚᱱᱛᱤ ᱥᱤᱥᱴᱮᱢ, ᱢᱟᱱᱮ ᱚᱱᱟ ᱫᱚ ᱢᱟᱱᱮ ᱵᱟᱠᱚ ᱞᱟᱹᱭᱟ ᱚᱱᱟ ᱤᱭᱟᱹ ᱞᱮᱠᱟ, ᱡᱟᱦᱟᱱᱟᱜ ᱚᱱᱟ ᱵᱟᱵᱚᱱ ᱤᱭᱟᱹᱭᱟ᱾ ᱡᱟᱜᱽᱨᱚᱱ ᱯᱟᱛᱟ᱾ ᱡᱟᱜᱽᱨᱚᱱ᱾ ᱡᱟᱜᱽᱨᱚᱱ ᱯᱟᱛᱟ᱾ ᱢᱟᱱᱮ ᱩᱱᱤ ᱫᱚ ᱱᱟᱦᱟᱜ ᱢᱟᱱᱮ ᱵᱚᱸᱜᱟ ᱵᱚᱱ ᱢᱟᱱᱮ ᱡᱟᱜᱟᱣ, ᱢᱟᱱᱮ ᱡᱟᱜᱽᱨᱚᱱ ᱥᱤᱥᱴᱮᱢ ᱵᱚᱱ ᱤᱭᱟᱹᱭ ᱠᱟᱱᱟ ᱱᱟᱦᱟᱜ ᱩᱱᱤ ᱫᱚ ᱱᱟᱦᱟᱜ᱾ ᱟᱫᱚ ᱪᱤᱞᱤ ᱵᱚᱸᱜᱟ ᱱᱚᱰᱮ ᱫᱚ ᱢᱮᱱᱟᱭᱟ? ᱚᱸᱰᱮ ᱫᱚ ᱤᱱᱟᱹ ᱥᱤᱵ ᱤᱭᱟᱹ ᱠᱟᱱᱟ ᱱᱟᱦᱟᱜ᱾ ᱟᱪᱪᱷᱟ᱾ ᱦᱮᱸ, ᱥᱤᱵ ᱤᱭᱟᱹ ᱵᱚᱸᱜᱟ ᱠᱟᱱ ᱜᱮᱭᱟ᱾ ᱟᱪᱪᱷᱟ, ᱥᱤᱵ ᱵᱚᱸᱜᱟ ᱠᱟᱱᱟᱭ᱾ ᱥᱤᱵ ᱵᱚᱸᱜᱟ ᱠᱟᱱᱟᱭ, ᱦᱳᱭ᱾ ᱟᱫᱚ ᱥᱤᱵ ᱵᱚᱸᱜᱟ ᱢᱟ ᱟᱵᱚᱭᱤᱡ ᱵᱟᱝ ᱠᱟᱱᱟᱭ᱾ ᱦᱳᱭ᱾ ᱢᱮᱱᱠᱷᱟᱱ ᱪᱮᱫᱟᱜ ᱯᱮ ᱢᱟᱱᱟᱣᱮᱫᱼᱟ ᱮᱱᱠᱷᱟᱱ? ᱢᱟᱱᱮ ᱢᱟᱱᱟᱣ ᱫᱚ ᱱᱟᱦᱟᱜ ᱱᱚᱝᱠᱟ, ᱢᱟᱱᱮ ᱢᱟᱲᱟᱝ ᱠᱷᱚᱱ ᱚᱠᱟ ᱞᱮᱠᱟᱱᱟᱜ ᱥᱤᱥᱴᱮᱢ ᱟᱹᱞᱤᱧ ᱦᱚᱸ ᱩᱱᱟᱹᱜ ᱢᱟᱲᱟᱝ ᱫᱚ ᱵᱟᱹᱞᱤᱧ ᱵᱟᱲᱟᱭ ᱛᱟᱦᱮᱱᱟ᱾ ᱟᱪᱪᱷᱟ᱾ ᱮᱱᱠᱷᱟᱱ ᱱᱩᱠᱩ ᱫᱚ ᱱᱟᱦᱟᱜ ᱢᱟᱲᱟᱝ ᱠᱚ ᱞᱟᱹᱭᱟ, ᱱᱩᱭ ᱫᱚ ᱵᱟᱝᱟ ᱥᱤᱵ ᱤᱭᱟᱹ ᱠᱟᱱ ᱛᱟᱵᱚᱱᱟᱭ ᱱᱟᱦᱟᱜ, ᱦᱮᱸ ᱥᱮ, ᱚᱠᱟ ᱞᱮᱠᱟ ᱤᱭᱟᱹ ᱠᱷᱚᱱᱟᱜ ᱠᱚ ᱤᱭᱟᱹ ᱟᱠᱟᱫᱮᱭᱟ, ᱢᱟᱱᱮ ᱟᱫᱚ ᱱᱤᱛᱚᱜ ᱫᱚ ᱚᱱᱟ ᱥᱤᱵ ᱤᱭᱟᱹ ᱜᱮ ᱱᱟᱦᱟᱜ ᱤᱭᱟᱹᱜ ᱠᱟᱱᱟᱭ, ᱢᱟᱱᱟᱜ ᱠᱟᱱᱟᱭ ᱱᱟᱦᱟᱜ ᱱᱤᱛᱚᱜ ᱫᱚ, ᱦᱮᱸ ᱥᱮ᱾ ᱢᱟᱱᱮ ᱟᱹᱞᱤᱧ ᱩᱱᱟᱹᱜ ᱢᱟᱲᱟᱝ ᱫᱚ ᱱᱟᱦᱟᱜ ᱵᱟᱹᱞᱤᱧ ᱵᱟᱲᱟᱭ ᱛᱟᱦᱮᱱᱟ ᱢᱟᱲᱟᱝ ᱫᱚ, ᱟᱨ ᱡᱟᱦᱟᱸ ᱞᱮᱠᱟ ᱞᱮ ᱚᱸᱰᱮ ᱞᱤᱧ ᱟᱥᱛᱷᱟᱱ ᱞᱤᱧ ᱧᱮᱞᱮᱫᱼᱟ ᱥᱮ, ᱡᱮ ᱩᱱᱤ ᱫᱚ ᱱᱟᱦᱟᱜ ᱢᱟᱱᱮ ᱥᱤᱵ ᱟᱥᱛᱷᱟᱱ ᱜᱮ ᱱᱟᱦᱟᱜ, ᱚᱱᱟ ᱫᱚ ᱥᱤᱵ ᱟᱥᱛᱷᱟᱱ ᱛᱮᱜᱮ ᱱᱟᱦᱟᱜ ᱪᱟᱞᱟᱜ ᱠᱟᱱᱟ ᱩᱱᱤ ᱫᱚ ᱱᱟᱦᱟᱜ᱾ ᱛᱤᱥ ᱥᱮᱫᱟᱭ ᱠᱷᱚᱱ ᱪᱚᱝ? ᱢᱟᱱᱮ ᱚᱱᱟ ᱫᱚ ᱟᱹᱰᱤ ᱤᱭᱟᱹ ᱨᱟᱡᱟ ᱟᱢᱚᱞ ᱠᱷᱚᱱ ᱱᱚᱣᱟ ᱫᱚ ᱮᱦᱚᱵ ᱟᱠᱟᱱᱟ᱾ ᱮᱦᱚᱵ ᱟᱠᱟᱱᱟ ᱚᱱᱟ ᱫᱚ᱾ ᱱᱚᱣᱟ ᱵᱨᱤᱴᱤᱥ ᱟᱢᱚᱞ ᱠᱷᱚᱱ᱾ ᱵᱨᱤᱴᱤᱥ ᱟᱢᱚᱞ ᱠᱷᱚᱱ ᱜᱮ ᱚᱱᱟ ᱫᱚ ᱮᱦᱚᱵ ᱟᱠᱟᱱᱟ᱾ ᱵᱟᱯ ᱫᱟᱫᱟ ᱠᱷᱚᱱ᱾ ᱢᱟᱱᱮ ᱜᱚᱲᱚᱢ ᱦᱟᱲᱟᱢ ᱨᱮᱱ ᱵᱟᱵᱟ ᱠᱚ, ᱵᱟᱵᱟ ᱠᱷᱚᱱ ᱟᱨ ᱤᱭᱟᱹ ᱠᱷᱩᱫ ᱢᱟᱱᱮ ᱵᱟᱵᱟᱭ ᱞᱟᱹᱭᱟ, ᱢᱟᱱᱮ ᱟᱹᱰᱤ ᱥᱮᱨᱢᱟ ᱠᱷᱚᱱ ᱚᱱᱟ ᱫᱚ, ᱢᱟᱱᱮ ᱚᱱᱟ ᱫᱚ ᱢᱟᱱᱮ ᱚᱱᱟ ᱫᱚ ᱠᱳᱱᱳ ᱤᱭᱟᱹ ᱜᱮ ᱵᱟᱝ ᱠᱟᱱᱟ᱾ ᱦᱮᱸ ᱥᱮ᱾ ᱢᱟᱱᱮ ᱱᱚᱣᱟ ᱯᱟᱛᱟ ᱛᱤᱥ ᱠᱷᱚᱱ ᱮᱦᱚᱵ ᱟᱠᱟᱱᱟ ᱵᱟᱯᱮ ᱞᱟᱹᱭ ᱫᱟᱲᱮᱭᱟᱜ ᱠᱟᱱᱟ? ᱟᱞᱮ ᱫᱚ ᱵᱟᱞᱮ ᱞᱟᱹᱭ ᱫᱟᱲᱮᱭᱟᱜ ᱠᱟᱱᱟ, ᱦᱮᱸ᱾ ᱢᱮᱱᱠᱷᱟᱱ ᱦᱟᱲᱟᱢ ᱠᱚᱠᱚ ᱞᱟᱹᱭᱮᱜᱼᱟ ᱥᱮ ᱟᱸᱡᱚᱢ ᱟᱠᱟᱱᱟ᱾ ᱢᱟᱱᱮ ᱤᱭᱟᱹ ᱫᱚ ᱚᱞ, ᱦᱮᱱᱰᱵᱤᱞ ᱫᱚ ᱚᱞ ᱫᱚ ᱚᱞ ᱟᱠᱟᱱ ᱜᱮᱭᱟ, ᱢᱟᱱᱮ ᱛᱤᱱᱟᱹᱜ ᱪᱚᱠᱚ ᱞᱟᱜᱟᱣ ᱠᱟᱜᱼᱟ, ᱢᱟᱱᱮ ᱚᱱᱟ ᱫᱚ ᱟᱢᱫᱟ ᱛᱮᱠᱚ ᱞᱟᱜᱟᱣ ᱠᱟᱜᱼᱟ᱾ ᱚᱱᱟ ᱠᱷᱚᱱ ᱢᱟᱲᱟᱝ, ᱟᱨᱦᱚᱸ ᱢᱟᱲᱟᱝ ᱠᱟᱱᱟᱭᱟ, ᱢᱟᱲᱟᱝ ᱠᱟᱱᱟ, ᱢᱟᱲᱟᱝ ᱠᱟᱱᱟ ᱫᱚ ᱟᱢᱫᱟ ᱛᱮᱠᱚ ᱞᱟᱜᱟᱣ ᱠᱟᱜᱼᱟ᱾